ᱵᱚᱭᱦᱟ, ᱡᱤᱱᱫᱮᱜᱤ ᱨᱮ ᱦᱟᱢᱮᱥᱟ ᱞᱟᱹᱜᱤᱫ ᱢᱤᱫᱴᱟᱝ ᱠᱟᱛᱷᱟ ᱩᱭᱦᱟᱹᱨ ᱫᱚᱦᱚᱭ ᱢᱮ, ᱱᱚᱰᱮ ᱚᱠᱚᱭ ᱦᱚᱸ ᱟᱢ ᱞᱟᱹᱜᱤᱫ ᱫᱚ ᱵᱟᱝ ᱠᱚ ᱫᱩᱲᱩᱵ ᱟᱠᱟᱱᱟ᱾ ᱚᱱᱟᱛᱮ ᱢᱟᱱᱡᱤᱞ ᱡᱩᱫᱤ ᱟᱢᱟᱜ ᱠᱟᱱᱟ, ᱮᱱᱠᱷᱟᱱ ᱡᱷᱚᱛᱚ ᱠᱷᱚᱱᱟᱜ ᱢᱟᱲᱟᱝ ᱟᱢ ᱟᱢᱛᱮ ᱠᱷᱩᱫ ᱦᱮᱞᱯ ᱮᱢᱚᱜ ᱥᱮᱬᱟᱭ ᱢᱮ᱾ ᱟᱢ ᱟᱢᱛᱮ ᱜᱚᱲᱚᱜ ᱢᱮ ᱟᱨ ᱟᱢᱟᱜ ᱢᱟᱱᱡᱤᱞ ᱥᱮᱫ ᱛᱟᱲᱟᱢ ᱢᱮ᱾ ᱰᱟᱦᱟᱨ ᱨᱮᱢ ᱩᱰᱩᱝ ᱞᱮᱱᱠᱷᱟᱱ ᱟᱹᱰᱤ ᱦᱚᱲ ᱟᱹᱰᱤ ᱞᱮᱠᱟᱱ ᱠᱟᱛᱷᱟ ᱠᱚ ᱢᱮᱛᱟᱢᱟ, ᱚᱱᱟᱛᱮ ᱟᱢᱟᱜ ᱪᱮᱫ ᱯᱷᱚᱨᱚᱠ ᱜᱮ ᱟᱞᱚ ᱯᱟᱲᱟᱜ ᱢᱟ᱾ ᱚᱠᱚᱭ ᱟᱢ ᱤᱫᱤ ᱠᱟᱛᱮ ᱪᱮᱫ ᱮ ᱢᱚᱱᱮᱭᱟ, ᱚᱠᱚᱭ ᱟᱢ ᱪᱮᱫ ᱮ ᱢᱚᱱᱮ ᱠᱮᱫ ᱢᱮ, ᱱᱚᱣᱟ ᱠᱟᱛᱷᱟ ᱛᱮ ᱟᱢᱟᱜ ᱪᱮᱫ ᱯᱷᱚᱨᱚᱠ ᱜᱮ ᱟᱞᱚ ᱯᱟᱲᱟᱜ ᱢᱟ᱾ ᱟᱢᱟᱜ ᱜᱳᱞ, ᱟᱢᱟᱜ ᱰᱟᱭᱨᱮᱠᱥᱚᱱ ᱥᱟᱨᱟ ᱜᱷᱟᱹᱲᱤᱡ ᱠᱞᱤᱭᱟᱨ ᱛᱟᱦᱮᱱ ᱢᱟ᱾ ᱢᱚᱱᱮ ᱨᱮ ᱢᱤᱫᱴᱟᱝ ᱞᱚᱠᱠᱷᱚ ᱛᱟᱦᱮᱱ ᱢᱟ ᱟᱨ ᱚᱱᱟ ᱞᱚᱠᱠᱷᱚ ᱫᱚ ᱟᱹᱰᱤ ᱥᱟᱯᱷᱟ ᱜᱮ ᱛᱟᱦᱮᱱ ᱢᱟ᱾ ᱚᱱᱟ ᱰᱟᱦᱟᱨ ᱠᱷᱚᱱ ᱟᱞᱚᱢ ᱚᱪᱚᱜᱼᱟ, ᱟᱞᱚᱢ ᱯᱟᱹᱪᱚᱜᱼᱟ, ᱟᱞᱚᱢ ᱛᱤᱸᱜᱩᱱᱟ᱾ ᱢᱟᱹᱱᱟᱱ ᱦᱚᱲ ᱠᱚ ᱢᱮᱱᱟ, ᱟᱢᱟᱜ ᱢᱟᱱᱡᱤᱞ, ᱟᱢᱟᱜ ᱠᱩᱠᱢᱩ ᱩᱱ ᱜᱷᱟᱹᱲᱤᱡ ᱵᱟᱝ ᱯᱩᱨᱟᱹᱜᱼᱟ, ᱛᱤᱱ ᱜᱷᱟᱹᱲᱤᱡ ᱚᱱᱟ ᱤᱫᱤ ᱠᱟᱛᱮᱫ ᱵᱟᱢ ᱩᱭᱦᱟᱹᱨ ᱮᱫᱟ᱾ ᱩᱱ ᱜᱷᱟᱹᱲᱤᱡ ᱚᱱᱟ ᱢᱟᱱᱡᱤᱞ ᱛᱮ ᱵᱟᱢ ᱥᱮᱴᱮᱨᱚᱜᱼᱟ, ᱛᱤᱱ ᱜᱷᱟᱹᱲᱤᱡ ᱚᱱᱟ ᱰᱟᱦᱟᱨ ᱛᱮ ᱵᱟᱢ ᱛᱟᱲᱟᱢᱮᱫ ᱠᱟᱱᱟ᱾ ᱚᱱᱟ ᱧᱟᱢ ᱞᱟᱹᱜᱤᱫ ᱥᱤᱧ ᱧᱤᱫᱟᱹ ᱢᱮᱦᱱᱚᱛ ᱦᱩᱭ ᱟᱢᱟ᱾ ᱢᱤᱫᱴᱟᱝ ᱠᱩᱠᱢᱩ ᱯᱩᱨᱟᱹᱣ ᱞᱟᱹᱜᱤᱫ ᱛᱮ ᱞᱟᱠᱷ ᱞᱟᱠᱷ, ᱠᱳᱴᱤ ᱠᱳᱴᱤ ᱦᱚᱲ ᱢᱮᱱᱟᱜ ᱠᱚᱣᱟ᱾ ᱰᱟᱦᱟᱨ ᱫᱚ ᱥᱟᱱᱟᱢ ᱦᱚᱲᱟᱜ ᱜᱮ ᱯᱨᱟᱭ ᱥᱚᱢᱟᱱ ᱜᱮᱭᱟ, ᱢᱮᱱᱠᱷᱟᱱ ᱟᱢ ᱚᱱᱟ ᱰᱟᱦᱟᱨ ᱛᱮ ᱪᱟᱞᱟᱜ ᱛᱮ ᱦᱩᱫᱤᱥ ᱛᱮᱭᱟᱨ ᱦᱩᱭ ᱟᱢᱟ᱾ ᱱᱚᱰᱮ ᱚᱠᱚᱭᱟᱜ ᱵᱷᱚᱨᱥᱟ ᱨᱮᱦᱚᱸ ᱟᱞᱚᱢ ᱫᱩᱲᱩᱵ ᱠᱚᱜᱼᱟ, ᱪᱮᱫᱟᱜ ᱥᱮ ᱮᱴᱟᱜ ᱡᱟᱦᱟᱸᱭ ᱫᱚ ᱵᱟᱝ ᱠᱟᱹᱢᱤ ᱨᱮᱠᱚ ᱞᱟᱜᱟᱜ, ᱵᱟᱝ ᱟᱢ ᱠᱚ ᱦᱮᱞᱯ ᱢᱮᱭᱟ᱾ ᱟᱢᱟᱜ ᱡᱤᱭᱚᱱ ᱨᱮᱱ ᱟᱢᱜᱮᱢ ᱡᱚᱢᱤᱫᱟᱨ ᱠᱟᱱᱟ ᱵᱚᱭᱦᱟ᱾ ᱱᱚᱰᱮ ᱵᱟᱝ ᱟᱢ ᱠᱚ ᱵᱩᱡᱷᱟᱹᱣ ᱢᱮᱭᱟ, ᱵᱟᱝ ᱟᱢ ᱠᱚ ᱜᱚᱲᱚ ᱟᱢᱟ, ᱟᱢ ᱟᱢ ᱛᱮᱜᱮ ᱜᱚᱲᱚ ᱦᱩᱭ ᱟᱢᱟ᱾ ᱰᱟᱦᱟᱨ ᱛᱮ ᱛᱟᱲᱟᱢ ᱛᱟᱲᱟᱢ ᱛᱮ ᱟᱢ ᱛᱤᱱᱟᱹᱜ ᱫᱷᱟᱣ ᱮᱢ ᱵᱷᱤᱸᱫᱟᱹᱲ ᱮᱱᱟ, ᱟᱢ ᱛᱤᱱᱟᱹᱜ ᱡᱳᱨᱮᱢ ᱵᱟᱡᱟᱣ ᱮᱱᱟ, ᱚᱠᱚᱭ ᱦᱚᱸ ᱵᱟᱝ ᱠᱚ ᱧᱮᱞ ᱛᱟᱢᱟ᱾ ᱡᱚᱠᱷᱚᱱ ᱟᱢᱟᱜ ᱢᱟᱱᱡᱤᱞ ᱛᱮᱢ ᱥᱮᱴᱮᱨᱚᱜᱼᱟ, ᱩᱱᱜᱮ ᱦᱚᱲ ᱟᱢᱟᱜ ᱠᱟᱹᱦᱱᱤ ᱠᱚ ᱟᱸᱡᱚᱢᱟ᱾ ᱱᱚᱣᱟ ᱫᱩᱱᱤᱭᱟᱹ ᱩᱱᱤᱜᱮ ᱦᱤᱨᱳᱭ ᱢᱮᱛᱟᱭᱟ, ᱡᱟᱦᱟᱸᱭ ᱢᱟᱱᱡᱤᱞᱮ ᱛᱤᱭᱳᱜ ᱟᱠᱟᱫᱟ᱾ ᱫᱮᱞᱟ ᱵᱚᱭᱦᱟ, ᱟᱫᱚ ᱚᱠᱛᱚ ᱟᱞᱚᱢ ᱵᱚᱨᱵᱟᱫ ᱜᱤᱰᱤᱭᱟ᱾ ᱟᱢᱛᱮ ᱟᱢ ᱜᱚᱲᱚ ᱮᱢᱟᱭ ᱢᱮ᱾ ᱠᱟᱹᱢᱤ ᱨᱮ ᱢᱚᱱ ᱵᱟᱝ ᱞᱟᱜᱟᱣ ᱠᱟᱛᱮ ᱨᱮᱦᱚᱸ ᱠᱟᱹᱢᱤ ᱢᱮ, ᱡᱟᱦᱟᱸ ᱠᱟᱹᱢᱤ ᱟᱢ ᱢᱟᱨᱟᱝ ᱮ ᱵᱮᱱᱟᱣ ᱢᱮᱭᱟ᱾ ᱢᱚᱱᱮ ᱨᱮ ᱜᱤᱰᱤ ᱵᱟᱝ ᱥᱟᱱᱟ ᱠᱟᱛᱮ ᱨᱮᱦᱚᱸ ᱥᱟᱱᱟᱢ ᱚᱱᱠᱟᱱ ᱵᱟᱹᱲᱤᱡ ᱚᱵᱵᱷᱟᱥ ᱜᱤᱰᱤ ᱠᱟᱜ ᱢᱮ, ᱡᱟᱦᱟᱸ ᱞᱟᱦᱟ ᱥᱮᱫ ᱪᱟᱞᱟᱜ ᱞᱟᱹᱜᱤᱫ ᱮ ᱟᱠᱚᱴᱮᱫ ᱢᱮᱭᱟ᱾ ᱪᱮᱫᱟᱜ ᱥᱮ ᱱᱚᱣᱟ ᱜᱮ ᱞᱟᱹᱠᱛᱤ ᱠᱟᱱᱟ, ᱟᱢ ᱜᱮ ᱟᱢᱨᱮᱱ ᱰᱨᱟᱭᱵᱷᱟᱨ ᱵᱮᱱᱟᱜ ᱢᱮ, ᱟᱢ ᱟᱢᱛᱮ ᱜᱚᱲᱚᱜ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾